Jungle. Audio Jungle. ᱵᱟᱹᱱᱩᱜᱼᱟ᱾ ᱱᱤᱛᱚᱜ ᱡᱟᱦᱟᱸᱭ ᱯᱮᱲᱟ ᱟᱵᱚ ᱛᱟᱞᱟᱨᱮ ᱫᱟᱢᱟᱱᱟᱱ ᱠᱟᱛᱷᱟ ᱟᱹᱰᱤ ᱠᱷᱟᱴᱚ ᱢᱟᱪᱷᱟᱛᱮ ᱞᱟᱹᱭ ᱞᱟᱹᱜᱤᱫ ᱤᱧ ᱥᱚᱫᱚᱨᱟᱭᱟ, ᱡᱟᱦᱟᱸᱭ ᱫᱚ ᱞᱟᱲ ᱥᱟᱠᱚᱢ, ᱫᱷᱩᱲᱤ ᱥᱤᱸᱫᱩᱨ, ᱥᱟᱹᱠᱷᱤ ᱫᱚ ᱥᱤᱧ ᱪᱟᱸᱫᱚ ᱞᱮᱠᱟᱱ ᱜᱟᱭᱟᱱ, ᱚᱯᱮᱨᱟ ᱜᱟᱭᱟᱱ ᱚᱱᱚᱞᱤᱭᱟᱹ ᱠᱟᱱᱟᱭ᱾ ᱟᱹᱰᱤ ᱢᱟᱱᱚᱛᱟᱱ, ᱟᱹᱰᱤ ᱢᱟᱨᱮ, ᱟᱹᱰᱤ ᱥᱤᱱᱤᱭᱟᱨ ᱚᱱᱚᱞᱤᱭᱟᱹ ᱢᱟᱱᱚᱛᱟᱱ ᱵᱟᱥᱩᱫᱮᱵ ᱥᱚᱨᱮᱱ ᱟᱹᱰᱤ ᱠᱷᱟᱴᱚ ᱢᱟᱪᱷᱟᱛᱮ ᱞᱟᱹᱭ ᱞᱟᱹᱜᱤᱫ ᱤᱧ ᱱᱮᱦᱚᱨᱟᱭ ᱠᱟᱱᱟ, ᱟᱨᱫᱟᱥᱟᱭ ᱠᱟᱱᱟ᱾ ᱫᱮᱞᱟ ᱜᱚᱢᱠᱮ, ᱟᱢᱟᱜ ᱠᱟᱛᱷᱟ ᱥᱚᱫᱚᱨ ᱛᱟᱵᱚᱱ ᱢᱮ᱾ ᱡᱚᱦᱟᱨ᱾ ᱯᱩᱭᱞᱩ ᱛᱮᱫᱚ ᱫᱷᱚᱨᱚᱢ ᱜᱩᱨᱩ, ᱚᱞ ᱜᱩᱨᱩ, ᱠᱚᱵᱤ ᱜᱩᱨᱩ ᱠᱚᱴᱷᱮᱱ ᱤᱧᱟᱹᱜ ᱚᱛ ᱡᱟᱯᱟᱜ ᱜᱚᱰ ᱡᱚᱦᱚᱨ ᱪᱟᱞ ᱠᱟᱛᱮ, ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱵᱟᱨ ᱢᱟᱦᱟᱨᱤ ᱢᱤᱫᱩᱱ ᱨᱮᱱᱟᱜ ᱫᱚᱥᱟᱨ ᱢᱟᱦᱟ ᱨᱮ ᱱᱤᱛᱚᱜ ᱟᱠᱷᱲᱟ ᱪᱟᱪᱞᱟᱣᱤᱡ ᱢᱟᱱᱚᱛᱟᱱ ᱜᱚᱢᱠᱮ ᱥᱟᱶᱛᱮ ᱱᱮᱣᱛᱟ ᱯᱮᱲᱟ ᱠᱚ, ᱢᱟᱹᱱᱟᱱ ᱯᱮᱲᱟ ᱠᱚ, ᱚᱱᱟ ᱥᱟᱶᱛᱮ ᱥᱮᱴᱮᱨ ᱟᱠᱟᱱ ᱠᱟᱛᱷᱟ ᱵᱟᱲᱟᱦᱤ ᱚᱱᱚᱞᱤᱭᱟᱹ ᱠᱚ, ᱜᱟᱛᱮ ᱠᱚ, ᱦᱩᱰᱤᱧ ᱢᱟᱨᱟᱝ ᱥᱟᱱᱟᱢ ᱠᱚᱴᱷᱮᱱ ᱜᱮ ᱤᱧᱟᱹᱜ ᱞᱟᱥᱟᱬᱦᱮᱫ ᱜᱚᱰ ᱡᱚᱦᱟᱨ ᱥᱟᱶᱛᱮ ᱢᱚᱱᱮ ᱨᱮᱱᱟᱜ ᱜᱟᱹᱦᱤᱨ ᱫᱩᱞᱟᱹᱲ ᱟᱬᱛᱤ ᱛᱟᱦᱮᱸᱭᱮᱱᱟ᱾ ᱛᱮᱦᱮᱧᱟᱜ ᱜᱟᱞᱚᱪ ᱛᱮᱱᱟᱜ ᱥᱟᱛᱟᱢ ᱞᱮᱠᱟᱛᱮ ᱫᱚ ᱫᱷᱚᱨᱚᱢ ᱥᱮ ᱥᱮᱨᱣᱟ ᱨᱮᱱᱟᱜ ᱟᱵᱚᱱᱟᱜ ᱟᱪᱟᱨ ᱵᱮᱣᱦᱟᱨ, ᱵᱤᱱᱛᱤ ᱵᱟᱠᱷᱮᱬ ᱟᱨ ᱚᱱᱟ ᱠᱚ ᱤᱫᱤ ᱠᱟᱛᱮ ᱥᱟᱶᱦᱮᱫ ᱞᱮᱠᱟᱛᱮ ᱚᱞ ᱵᱤᱞ᱾ ᱟᱫᱚ ᱱᱩᱱ ᱢᱟᱨᱟᱝ ᱫᱟᱢᱟᱱ ᱥᱟᱛᱟᱢ ᱤᱫᱤ ᱠᱟᱛᱮ ᱢᱟ ᱟᱵᱚᱱᱟᱜ ᱚᱱᱠᱟᱱ ᱚᱞ ᱵᱤᱞ ᱢᱟ ᱵᱟᱹᱱᱩᱜ ᱟᱠᱟᱫᱼᱟ᱾ ᱟᱵᱚᱱᱟᱜ ᱵᱤᱱᱛᱤ ᱵᱟᱠᱷᱮᱬ ᱠᱷᱚᱱ ᱜᱮ ᱚᱠᱟ ᱠᱚ ᱵᱟᱲᱟᱭᱚᱜᱼᱟ, ᱱᱟᱥᱮ ᱱᱟᱥᱮᱧ ᱞᱟᱹᱭ ᱤᱫᱤᱭᱟᱵᱚᱱ ᱠᱟᱱᱟ ᱠᱷᱟᱴᱚ ᱢᱟᱪᱷᱟ ᱛᱮᱜᱮ᱾ ᱡᱮ ᱥᱮᱨᱢᱟᱯᱩᱨᱤ ᱨᱤᱱ ᱫᱮᱵ ᱫᱮᱵᱟᱞᱳᱠ ᱠᱚᱣᱟᱜ ᱤᱪᱪᱷᱟᱹ ᱛᱮᱜᱮ ᱥᱤᱨᱡᱚᱱ ᱮᱱᱟ ᱱᱚᱣᱟ ᱢᱚᱧᱪᱚᱯᱩᱨᱤ ᱥᱮ ᱫᱷᱟᱹᱨᱛᱤᱯᱩᱨᱤ᱾ ᱛᱟᱨᱯᱚᱨ ᱚᱱᱟ ᱫᱷᱟᱹᱨᱛᱤᱯᱩᱨᱤ ᱡᱚᱞᱟᱠᱟᱨ ᱞᱮᱱ ᱚᱠᱛᱚ ᱨᱮᱜᱮ ᱩᱱᱠᱩ ᱵᱚᱸᱜᱟ ᱵᱩᱨᱩ ᱠᱚᱠᱚ ᱥᱤᱨᱡᱟᱹᱣ ᱞᱮᱫ ᱠᱤᱱᱟ ᱱᱚᱣᱟ ᱫᱷᱟᱹᱨᱛᱤ ᱨᱮ ᱡᱤᱭᱚᱱ ᱥᱤᱨᱡᱟᱹᱣ ᱫᱤᱥᱟᱹ ᱠᱟᱛᱮ ᱦᱟᱸᱥ ᱦᱟᱸᱥᱞᱤ᱾ ᱟᱨ ᱚᱱᱟ ᱦᱟᱸᱥ ᱦᱟᱸᱥᱞᱤ ᱨᱮᱭᱟᱜ ᱵᱤᱞᱤ ᱠᱷᱚᱱ ᱜᱮᱵᱚᱱ ᱥᱤᱨᱡᱟᱹᱣ ᱮᱱᱟ ᱟᱵᱚ ᱢᱟᱹᱱᱢᱤ ᱫᱚ᱾ ᱟᱫᱚ ᱢᱟᱹᱱᱢᱤᱭᱟᱜ ᱡᱟᱱᱟᱢ ᱨᱮ ᱪᱷᱩᱛ ᱵᱩᱠᱩᱛ ᱥᱮ ᱵᱟᱯᱞᱟᱜ ᱨᱮ ᱥᱟᱨ ᱥᱟᱹᱜᱩᱱ ᱥᱮ ᱜᱚᱡ ᱜᱩᱨ ᱨᱮ ᱥᱤᱫᱚ ᱥᱩᱪᱤ ᱦᱚᱪᱚᱭ ᱞᱟᱹᱜᱤᱫ ᱩᱱᱠᱩ ᱵᱚᱸᱜᱟ ᱵᱩᱨᱩ ᱟᱹᱭᱩᱨ ᱫᱤᱥᱟᱹ ᱛᱮᱜᱮ ᱚᱠᱟ ᱠᱚ ᱟᱪᱟᱨ ᱵᱮᱣᱦᱟᱨ ᱥᱤᱨᱡᱟᱹᱣ ᱮᱱᱟ ᱢᱟᱹᱱᱢᱤ ᱛᱟᱞᱟᱨᱮ, ᱥᱮ ᱩᱱᱠᱩ ᱵᱚᱸᱜᱟ ᱵᱩᱨᱩ ᱪᱮᱛᱟᱱ ᱨᱮ ᱟᱨᱚ ᱟᱵᱚᱱᱟᱜ ᱜᱟᱹᱦᱤᱨ ᱥᱟᱺᱦᱤᱡ ᱯᱟᱹᱛᱭᱟᱹᱣ ᱴᱮᱦᱟᱸᱴ ᱜᱮ ᱛᱟᱦᱮᱱ ᱢᱟ, ᱚᱱᱟ ᱠᱷᱟᱹᱛᱤᱨ ᱛᱮ ᱥᱮᱨᱢᱟ ᱨᱮᱱᱟᱜ ᱯᱩᱭᱞᱩ ᱪᱟᱸᱫᱚ ᱨᱮᱜᱮ ᱢᱟᱜᱽ ᱥᱤᱢ ᱵᱚᱸᱜᱟ ᱥᱮ ᱱᱚᱣᱟ ᱫᱷᱟᱹᱨᱛᱤ ᱱᱟᱣᱟ ᱠᱟᱨᱛᱮ ᱥᱟᱡᱟᱣ ᱟᱹᱨᱩ ᱚᱠᱛᱚ ᱞᱟᱹᱜᱤᱫ ᱵᱟᱦᱟ ᱵᱚᱸᱜᱟ, ᱢᱟᱜ ᱢᱚᱬᱮ, ᱟᱨᱚ ᱵᱟᱝᱠᱷᱟᱱ ᱟᱵᱚ ᱡᱟᱦᱟᱸ ᱞᱤᱭᱟᱹ ᱵᱚᱱ ᱟᱹᱥᱩᱞᱚᱜ ᱠᱟᱱᱟ ᱵᱚᱱ, ᱩᱱᱠᱩ ᱠᱟᱰᱟ ᱰᱟᱝᱨᱤ ᱠᱚ ᱥᱚᱦᱟᱜ ᱫᱩᱞᱟᱹᱲ ᱞᱟᱹᱜᱤᱫ ᱚᱠᱟ ᱠᱚ ᱯᱚᱨᱚᱵᱽ ᱯᱤᱦᱟᱹᱲ ᱥᱤᱨᱡᱟᱹᱣ ᱮᱱᱟ ᱱᱮᱢᱟᱪᱟᱨ ᱛᱟᱞᱟᱛᱮ, ᱚᱱᱟ ᱠᱚᱜᱮ ᱟᱵᱚᱱᱟᱜ ᱫᱷᱚᱨᱚᱢ ᱨᱮᱱᱟᱜ ᱥᱮ ᱥᱮᱨᱣᱟ ᱨᱮᱱᱟᱜ ᱟᱪᱟᱨ ᱵᱮᱵᱚᱦᱟᱨ ᱠᱚᱫᱚ᱾ ᱛᱟᱨᱯᱚᱨ ᱢᱟᱹᱱᱢᱤ ᱵᱟᱹᱲ ᱵᱟᱹᱲ ᱛᱮ ᱡᱚᱠᱷᱚᱱ ᱜᱮᱠᱚ ᱵᱟᱹᱲ ᱮᱱᱟ, ᱯᱤᱞᱪᱩ ᱦᱟᱲᱟᱢ ᱨᱤᱱ ᱯᱤᱞᱪᱩ ᱵᱩᱲᱦᱤ, ᱮᱭᱟᱭ ᱠᱚᱲᱟ ᱮᱭᱟᱭ ᱵᱩᱲᱦᱤ ᱨᱤᱱ ᱛᱟᱭᱱᱚᱢ ᱵᱤᱨᱟᱹᱫᱟᱹᱞᱤ ᱠᱚ, ᱩᱱᱠᱩ ᱥᱟᱶ ᱥᱟᱶᱛᱮ ᱛᱟᱦᱮᱱ ᱞᱟᱹᱜᱤᱫ ᱜᱮ ᱯᱟᱞᱮᱱ ᱥᱟᱶᱛᱟ ᱫᱚ ᱥᱤᱨᱡᱟᱹᱣ ᱮᱱᱟ᱾ ᱟᱨ ᱚᱱᱟ ᱥᱟᱶᱛᱟ ᱱᱟᱯᱟᱭ ᱥᱟᱺᱦᱤᱡ ᱛᱮ ᱛᱟᱦᱮᱱ ᱢᱟ, ᱚᱱᱟ ᱠᱷᱟᱹᱛᱤᱨ ᱜᱮ ᱥᱟᱶᱛᱟ ᱨᱮᱱᱟᱜ ᱟᱹᱱ ᱟᱹᱨᱤ ᱦᱚᱸ ᱛᱚᱞ ᱩᱨᱤᱡ ᱞᱮᱱᱟ᱾ ᱟᱫᱚ ᱟᱵᱚᱱᱟᱜ ᱱᱚᱜᱼᱱᱟ ᱫᱷᱚᱨᱚᱢ ᱨᱮᱱᱟᱜ ᱥᱮ ᱥᱮᱨᱣᱟ ᱨᱮᱱᱟᱜ ᱟᱪᱟᱨ ᱵᱮᱵᱚᱦᱟᱨ ᱟᱨ ᱥᱟᱶᱛᱟ ᱨᱮᱱᱟᱜ ᱟᱹᱨᱤᱪᱟᱹᱞᱤ ᱫᱚ ᱟᱴᱮᱫ ᱯᱟᱴᱮᱫ ᱱᱚᱝᱠᱟ ᱜᱮ ᱡᱚᱯᱲᱟᱣ ᱮᱱᱟ ᱡᱮ ᱟᱵᱚᱣᱟᱜ ᱢᱚᱱᱮ ᱨᱮᱦᱚᱸ ᱱᱩᱱ ᱡᱳᱨ ᱜᱮ ᱜᱟᱹᱦᱤᱨ ᱯᱟᱹᱛᱭᱟᱹᱣ ᱫᱚ ᱜᱟᱹᱰᱭᱟᱹᱣ ᱩᱨᱤᱡ ᱮᱱᱟ ᱡᱮ ᱟᱵᱚ ᱫᱚ ᱱᱟᱜᱟᱢ ᱨᱮᱵᱚᱱ ᱵᱟᱲᱟᱭ ᱟᱠᱟᱫᱼᱟ, ᱱᱚᱣᱟ ᱵᱷᱟᱨᱚᱛ ᱫᱤᱥᱚᱢ ᱨᱮ ᱜᱤᱨᱟᱹᱵᱟᱥ ᱞᱟᱦᱟᱨᱮ ᱫᱤᱥᱚᱢ ᱫᱤᱥᱚᱢ ᱵᱚᱱ ᱫᱟᱬᱟ ᱞᱮᱫ ᱨᱮᱦᱚᱸ, ᱥᱟᱸᱜᱷᱟᱨ ᱞᱮᱫ ᱨᱮᱦᱚᱸ, ᱢᱮᱱᱮᱫ ᱥᱮᱨᱮᱧ ᱠᱟᱛᱷᱟ ᱛᱮᱜᱮ ᱵᱚᱱ ᱵᱟᱲᱟᱭᱟ ᱚᱠᱟ ᱟᱭᱨᱮ ᱫᱤᱥᱚᱢ, ᱢᱮᱱᱮᱫ ᱚᱠᱟ ᱤᱨᱟᱠ, ᱤᱨᱟᱱ, ᱥᱮ ᱠᱷᱟᱭᱨᱮ ᱫᱤᱥᱚᱢ, ᱠᱟᱡᱟᱠᱥᱛᱟᱱ ᱥᱮ ᱟᱯᱷᱜᱟᱱᱤᱥᱛᱟᱱ, ᱛᱟᱨᱯᱚᱨᱮ ᱵᱷᱟᱨᱚᱛ ᱫᱤᱥᱚᱢ ᱛᱮᱵᱚᱱ ᱥᱮᱴᱮᱨ ᱞᱮᱱᱟ᱾ ᱟᱫᱚ ᱱᱩᱱᱟᱹᱜ ᱫᱤᱥᱚᱢ ᱨᱮ ᱱᱩᱱᱟᱹᱜ ᱡᱟᱹᱛᱤ ᱥᱟᱶ ᱢᱮᱞᱟ ᱢᱮᱥᱟ ᱠᱟᱛᱮ ᱨᱮᱦᱚᱸ ᱟᱵᱚᱣᱟᱜ ᱢᱚᱱᱮ ᱨᱮ ᱡᱮ ᱚᱠᱟ ᱜᱟᱹᱰᱭᱟᱹᱣ ᱩᱨᱤᱡ ᱟᱠᱟᱱᱟ, ᱯᱟᱹᱛᱭᱟᱹᱣ, ᱥᱟᱶᱛᱟ ᱞᱟᱹᱜᱤᱫ, ᱥᱮᱨᱣᱟ ᱞᱟᱹᱜᱤᱫ, ᱟᱪᱟᱨ ᱵᱮᱵᱚᱦᱟᱨ ᱠᱚ, ᱚᱱᱟ ᱫᱚ ᱟᱵᱚ ᱫᱚ ᱵᱟᱝ ᱵᱚᱱ ᱦᱤᱲᱤᱧ ᱟᱠᱟᱫᱼᱟ᱾ ᱟᱵᱚᱱᱟᱜ ᱫᱚ ᱵᱟᱝ ᱜᱮ ᱱᱤᱯᱩᱡ ᱟᱠᱟᱱᱟ, ᱱᱤᱛᱚᱜ ᱫᱷᱟᱹᱵᱤᱡ ᱵᱤᱪᱠᱚᱢ ᱱᱤᱯᱷᱩᱴ ᱥᱟᱺᱦᱤᱡ ᱜᱮ ᱢᱮᱱᱟᱜ ᱟᱠᱟᱫ ᱛᱟᱵᱚᱱᱟ᱾ ᱚᱠᱟ ᱛᱮᱫᱚ ᱵᱚᱱ ᱵᱟᱲᱟᱭ ᱧᱟᱢᱟ, ᱱᱚᱣᱟ ᱫᱤᱥᱚᱢ ᱨᱮ ᱡᱚᱠᱷᱚᱱ ᱤᱝᱨᱮᱡᱽ ᱠᱚ ᱨᱟᱡᱽ ᱠᱮᱜᱼᱟ ᱠᱚ, ᱤᱝᱨᱮᱡᱽ ᱠᱚᱨᱮᱱ ᱚᱠᱚᱭ ᱫᱷᱚᱨᱢᱚ ᱯᱨᱚᱪᱟᱨᱚᱠ ᱠᱚᱠᱚ ᱛᱟᱦᱮᱸ ᱠᱟᱱᱟ, ᱩᱱᱠᱩᱣᱟᱜ ᱚᱞ ᱵᱤᱞ ᱛᱟᱞᱟ ᱛᱮᱜᱮ, ᱚᱱᱟ ᱦᱚᱸ ᱨᱳᱢᱟᱱ ᱦᱚᱨᱚᱯ ᱛᱮ, ᱱᱚᱝᱠᱟ ᱜᱮ ᱯᱤ ᱳ ᱵᱳᱰᱤᱝ, ᱰᱚᱵᱞᱤᱭᱩ ᱥᱤ ᱟᱨᱪᱟᱨ ᱮᱢᱟᱱ ᱜᱚᱢᱠᱮ ᱠᱚᱫᱚ ᱟᱵᱚ ᱛᱚᱨᱚᱯ ᱠᱷᱚᱱᱟᱜ ᱜᱩᱱᱢᱟᱱ ᱥᱟᱨᱦᱟᱣ ᱢᱟᱵᱚᱱ ᱮᱢ ᱞᱟᱹᱜᱤᱫ ᱩᱱᱠᱩᱣᱟᱜ ᱦᱚᱠ ᱟᱹᱭᱫᱟᱹᱨᱤ ᱠᱟᱱ ᱛᱟᱠᱚᱣᱟ᱾ ᱢᱮᱱᱠᱷᱟᱱ ᱩᱱᱠᱩ ᱦᱚᱸ ᱟᱵᱚᱣᱟᱜ ᱚᱱᱟ ᱫᱷᱚᱨᱚᱢ ᱞᱟᱹᱜᱤᱫ ᱥᱮ ᱥᱟᱶᱛᱟ ᱞᱟᱹᱜᱤᱫ, ᱥᱮᱨᱣᱟ ᱞᱟᱹᱜᱤᱫ ᱫᱚ ᱯᱩᱨᱟᱹ ᱩᱛᱟᱹᱨ ᱫᱚ ᱵᱟᱝ ᱠᱚ ᱚᱞ ᱥᱚᱫᱚᱨ ᱦᱚᱴᱚ ᱫᱟᱲᱮ ᱠᱟᱣᱫᱟ᱾ ᱪᱮᱫᱟᱜ ᱵᱟᱝᱢᱟ ᱢᱤᱥᱚᱱᱟᱨᱤ ᱠᱚᱣᱟᱜ ᱪᱟᱯ ᱛᱟᱦᱮᱸ ᱠᱟᱱᱟ, ᱡᱟᱦᱟᱸ ᱞᱮᱠᱟᱛᱮ ᱟᱵᱚᱱ ᱛᱟᱭᱱᱚᱢ ᱫᱟᱨᱟᱢ ᱨᱤᱱ ᱵᱤᱨᱟᱹᱫᱟᱹᱞᱤ ᱠᱚ ᱟᱵᱚᱣᱟᱜ ᱚᱱᱟ ᱥᱟᱹᱨᱤ ᱪᱤᱛᱟᱹᱨ, ᱥᱟᱶᱛᱟ ᱤᱫᱤ ᱠᱟᱛᱮ, ᱥᱮᱨᱣᱟ ᱤᱫᱤ ᱠᱟᱛᱮ ᱯᱩᱨᱟᱹ ᱥᱟᱺᱦᱤᱡ ᱟᱞᱚᱵᱚᱱ ᱵᱟᱲᱟᱭ ᱧᱟᱢ ᱫᱟᱲᱮᱭᱟᱜ ᱢᱟ᱾ ᱱᱚᱜᱼᱚᱭ ᱱᱚᱝᱠᱟ ᱟᱵᱚ ᱥᱮᱫ ᱫᱚ, ᱟᱵᱚᱱ ᱟᱹᱫᱤᱢ ᱡᱟᱹᱛᱤ ᱥᱮᱫ ᱫᱚ ᱱᱟᱜᱟᱢᱤᱭᱟᱹ ᱠᱚᱣᱟᱜ ᱥᱮ ᱚᱱᱚᱞᱤᱭᱟᱹ ᱠᱚᱣᱟᱜ ᱦᱚᱸ, ᱮᱴᱟᱜ ᱡᱟᱹᱛᱤ ᱨᱤᱱ ᱚᱱᱚᱞᱤᱭᱟᱹ ᱠᱚᱣᱟᱜ ᱦᱚᱸ ᱢᱤᱫ ᱨᱚᱠᱚᱢ ᱢᱤᱫ ᱢᱮᱫ ᱛᱮᱜᱮ ᱠᱚ ᱠᱚᱭᱚᱜ ᱟᱵᱚᱱ ᱛᱟᱦᱮᱸᱫ᱾ ᱪᱮᱫᱟᱜ ᱫᱤᱥᱚᱢ ᱯᱷᱩᱨᱜᱟᱹᱞ ᱛᱟᱭᱱᱚᱢ ᱦᱚᱸᱵᱚᱱ ᱧᱮᱞ ᱟᱠᱟᱫᱼᱟ, ᱱᱤᱛ ᱵᱚᱱ ᱧᱮᱞᱮᱜᱼᱟ, ᱫᱤᱥᱚᱢ ᱯᱷᱩᱨᱜᱟᱹᱞ ᱞᱟᱹᱜᱤᱫ ᱟᱵᱚᱨᱤᱱ ᱥᱤᱫᱩ, ᱠᱟᱹᱱᱦᱩ, ᱛᱤᱞᱠᱟᱹ ᱢᱟᱹᱡᱷᱤ, ᱵᱤᱨᱥᱟᱹ ᱢᱩᱱᱰᱟᱹ ᱚᱠᱟ ᱠᱚ ᱞᱟᱹᱲᱦᱟᱹᱭ ᱞᱮᱜᱼᱟ, ᱚᱱᱟ ᱞᱟᱹᱜᱤᱫ ᱡᱚᱛᱷᱟᱛ ᱥᱟᱺᱦᱤᱡ ᱱᱟᱜᱟᱢ ᱨᱮᱫᱚ ᱴᱷᱟᱶ ᱵᱟᱠᱚ ᱮᱢ ᱠᱟᱣᱟᱫ ᱠᱚᱣᱟ ᱟᱵᱚᱨᱤᱱ ᱱᱟᱜᱟᱢᱤᱭᱟᱹ ᱠᱚ᱾ ᱡᱟᱠ, ᱱᱚᱣᱟ ᱫᱚ ᱱᱟᱜᱟᱢ ᱥᱮᱫᱟᱜ ᱠᱟᱛᱷᱟ, ᱱᱟᱜᱟᱢ ᱥᱮᱫ ᱫᱚ ᱵᱟᱹᱧ ᱪᱟᱞᱟᱜ ᱠᱟᱱᱟ᱾ ᱦᱩᱰᱤᱧ ᱢᱟᱪᱷᱟᱛᱮ ᱤᱧ ᱫᱚ ᱱᱤᱭᱟᱹᱜᱤᱧ ᱞᱟᱹᱭᱟ, ᱟᱵᱚᱣᱟᱜ ᱫᱷᱚᱨᱚᱢ ᱨᱮᱱᱟᱜ ᱯᱷᱮᱰᱟᱛ ᱢᱮᱱᱟᱜ ᱟᱠᱟᱫᱼᱟ, ᱡᱟᱹᱛ ᱨᱮᱱᱟᱜ ᱠᱟᱹᱦᱱᱤ, ᱡᱟᱹᱛ ᱨᱮᱱᱟᱜ ᱩᱯᱨᱩᱢ ᱢᱮᱱᱟᱜ ᱟᱠᱟᱫᱼᱟ, ᱥᱟᱶᱛᱟ ᱨᱮᱱᱟᱜ ᱠᱟᱴᱷᱟᱢᱳ ᱢᱮᱱᱟᱜ ᱟᱠᱟᱫᱼᱟ᱾ ᱚᱱᱟ ᱢᱮᱱᱛᱮ ᱜᱮ ᱡᱟᱹᱱᱤᱡ 1950 ᱥᱟᱞ ᱨᱮ ᱵᱟᱵᱟ ᱟᱢᱵᱮᱫᱠᱚᱨ ᱥᱟᱦᱮᱵᱽ ᱦᱚᱸ ᱟᱵᱚ ᱞᱟᱹᱜᱤᱫ ᱡᱩᱲᱩ ᱫᱚᱭ ᱵᱟᱠᱷᱨᱟ ᱦᱚᱴᱚ ᱟᱠᱟᱫ ᱜᱮᱭᱟ᱾ ᱟᱨᱦᱚᱸ ᱱᱤᱛᱚᱜ ᱟᱵᱚᱱᱤᱡ ᱚᱞ ᱜᱩᱨᱩ ᱯᱚᱱᱰᱤᱛ ᱢᱩᱨᱢᱩ ᱦᱚᱸᱭ ᱢᱮᱱ ᱦᱚᱴᱚ ᱟᱠᱟᱫᱼᱟ ᱵᱚᱸᱜᱟ ᱵᱟᱠᱷᱮᱬ ᱞᱮᱠᱟᱱ ᱠᱟᱛᱷᱟ, ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱚᱱᱟ ᱠᱷᱟᱹᱛᱤᱨ ᱛᱮ ᱟᱜᱟᱢ ᱨᱮ ᱟᱵᱚᱱᱟᱜ ᱡᱩᱢᱤᱫ ᱟᱞᱚ ᱨᱟᱹᱯᱩᱫᱚᱜ ᱛᱟᱵᱚᱱ ᱢᱟ, ᱟᱵᱚᱱᱟᱜ ᱫᱷᱚᱨᱚᱢ ᱪᱮᱛᱟᱱ ᱨᱮ, ᱥᱮᱨᱣᱟ ᱪᱮᱛᱟᱱ ᱨᱮ, ᱥᱟᱶᱛᱟ ᱪᱮᱛᱟᱱ ᱨᱮ ᱟᱨᱦᱚᱸ ᱜᱟᱹᱦᱤᱨ ᱥᱟᱺᱦᱤᱡ ᱟᱵᱚᱱᱟᱜ ᱯᱟᱹᱛᱭᱟᱹᱣ ᱜᱟᱹᱰᱭᱟᱹᱣ ᱩᱨᱤᱡᱚᱜ ᱢᱟ᱾ ᱚᱱᱟ ᱠᱷᱟᱹᱛᱤᱨ ᱛᱮᱜᱮ ᱚᱱᱚᱞᱤᱭᱟᱹ ᱠᱚ ᱡᱟᱦᱟᱸ ᱠᱷᱚᱱ ᱜᱮ ᱛᱩᱢᱟᱹᱞ ᱠᱟᱛᱮ ᱟᱵᱚᱱᱟᱜ ᱡᱟᱹᱛ ᱥᱟᱶᱛᱟ ᱞᱟᱹᱜᱤᱫ, ᱟᱵᱚᱱᱟᱜ ᱩᱯᱨᱩᱢ ᱞᱟᱹᱜᱤᱫ, ᱟᱵᱚᱣᱟᱜ ᱥᱟᱶᱦᱮᱫ ᱛᱟᱞᱟᱛᱮ ᱚᱱᱟ ᱫᱚ ᱢᱤᱫ ᱫᱚᱞᱤᱞ ᱞᱮᱠᱟᱜᱮ ᱚᱞ ᱫᱚᱦᱚ ᱦᱚᱴᱚ ᱦᱩᱭᱩᱜ ᱛᱟᱵᱚᱱᱟ ᱟᱵᱚᱨᱮᱱ ᱦᱟᱯᱮᱱ ᱫᱤᱱ ᱨᱤᱱ ᱵᱤᱨᱟᱹᱫᱟᱹᱞᱤ ᱠᱚ ᱞᱟᱹᱜᱤᱫ᱾ ᱥᱟᱶ ᱥᱟᱶᱛᱮ ᱮᱴᱟᱜ ᱡᱟᱹᱛᱤ ᱦᱚᱸ ᱟᱵᱚᱣᱟᱜ ᱚᱱᱟ ᱡᱟᱹᱛ, ᱟᱵᱚᱣᱟᱜ ᱫᱷᱚᱨᱚᱢ, ᱟᱵᱚᱣᱟᱜ ᱩᱯᱨᱩᱢ ᱞᱟᱹᱜᱤᱫ ᱠᱚ ᱵᱟᱲᱟᱭ ᱧᱟᱢ ᱫᱟᱲᱮᱭᱟᱜ ᱢᱟ, ᱯᱟᱹᱛᱭᱟᱹᱣ ᱫᱟᱲᱮᱭᱟᱜ ᱢᱟᱠᱚ᱾ ᱚᱱᱟ ᱠᱷᱟᱹᱛᱤᱨ ᱛᱮᱜᱮ ᱟᱵᱚᱣᱟᱜ ᱥᱟᱶᱦᱮᱫ ᱛᱟᱞᱟᱛᱮ, ᱟᱵᱚᱣᱟᱜ ᱯᱟᱹᱨᱥᱤ ᱛᱮ, ᱟᱵᱚᱣᱟᱜ ᱦᱚᱨᱚᱯ ᱛᱮ ᱚᱞ ᱥᱩᱢᱩᱝ ᱫᱚ ᱵᱟᱝᱟ, ᱚᱱᱩᱵᱟᱫ ᱠᱟᱛᱮ ᱵᱟᱝᱞᱟ ᱛᱮ, ᱦᱤᱱᱫᱤ ᱛᱮ, ᱤᱝᱨᱮᱡᱤ ᱛᱮ ᱮᱢᱟᱱ ᱠᱚᱛᱮ ᱚᱞ ᱩᱪᱟᱹᱲ ᱫᱚ, ᱚᱞ ᱩᱪᱷᱟᱹᱱ ᱫᱚ ᱮᱠᱟᱞ ᱜᱮ ᱞᱟᱹᱠᱛᱤ ᱠᱟᱱ ᱛᱟᱵᱚᱱᱟ᱾ ᱟᱫᱚ ᱡᱟᱹᱥᱛᱤ ᱫᱚ ᱵᱟᱹᱧ ᱞᱟᱹᱭᱮᱜᱼᱟ, ᱮᱱ ᱮᱱᱟ ᱜᱮ ᱟᱵᱚᱨᱮᱱ ᱦᱟᱯᱮᱱ ᱫᱤᱱ ᱨᱮᱱ ᱵᱤᱨᱟᱹᱫᱟᱹᱞᱤ ᱠᱚ ᱟᱜᱟᱢ ᱫᱤᱱ ᱨᱮᱱᱟᱜ ᱱᱚᱝᱠᱟ ᱥᱚᱞᱚᱝ ᱞᱚᱴᱚᱢ ᱰᱟᱢᱟᱰᱳᱞ ᱨᱮ ᱵᱟᱝᱠᱚ ᱰᱚᱭᱞᱟᱝ ᱵᱟᱲᱟᱭ ᱛᱟᱵᱚᱱᱟ, ᱥᱮ ᱡᱟᱹᱛ ᱥᱟᱶᱛᱟ ᱨᱮᱱᱟᱜ ᱩᱯᱨᱩᱢ ᱤᱫᱤ ᱞᱟᱹᱜᱤᱫ ᱚᱱᱟ ᱫᱷᱟᱸᱫᱟ ᱨᱮᱦᱚᱸ ᱵᱟᱝᱠᱚ ᱟᱸᱫᱟ ᱪᱷᱟᱫᱟᱜ ᱛᱟᱵᱚᱱᱟ᱾ ᱟᱫᱚ ᱡᱟᱹᱥᱛᱤ ᱠᱟᱛᱷᱟ ᱵᱟᱹᱧ ᱢᱮᱱᱟ, ᱢᱩᱪᱟᱹᱫ ᱨᱮᱫᱚ ᱱᱚᱣᱟ All India Santali Writers Association ᱨᱮᱱᱟᱜ ᱥᱮᱱᱴᱨᱟᱞ ᱠᱚᱢᱤᱴᱤᱭᱟᱜ ᱦᱚᱛᱮᱡ ᱛᱮ ᱛᱮᱦᱮᱧ ᱦᱚᱞᱟ ᱠᱷᱚᱱᱟᱜ ᱡᱮ ᱱᱚᱣᱟ ᱠᱳᱞᱠᱟᱛᱟ ᱨᱮ ᱥᱮᱨᱢᱟ ᱯᱩᱨᱟᱹᱣ ᱢᱤᱫᱩᱱ ᱥᱟᱯᱲᱟᱣ ᱥᱟᱹᱛ ᱮᱱᱟ, ᱚᱱᱟ ᱞᱟᱹᱜᱤᱫ ᱤᱧ ᱯᱟᱦᱴᱟ ᱠᱷᱚᱱᱟᱜ ᱩᱱᱠᱩ ᱥᱮᱱᱴᱨᱟᱞ ᱠᱚᱢᱤᱴᱤ ᱠᱚ ᱟᱨ ᱠᱟᱹᱢᱤᱭᱟᱹ ᱠᱚ ᱥᱟᱱᱟᱢ ᱜᱮ ᱤᱧᱟᱹᱜ ᱟᱹᱰᱤ ᱟᱹᱰᱤ ᱜᱩᱱᱢᱟᱱ ᱥᱟᱨᱦᱟᱣ ᱤᱧ ᱪᱟᱞ ᱟᱠᱚ ᱠᱟᱱᱟ᱾ ᱤᱱᱟᱹ ᱠᱚ ᱞᱟᱹᱭ ᱠᱟᱛᱮᱫ ᱜᱮ ᱤᱧᱟᱹᱜ ᱞᱟᱹᱭ ᱛᱮᱱᱟᱜ ᱫᱚ ᱱᱚᱰᱮ ᱜᱤᱧ ᱢᱩᱪᱟᱹᱫ ᱠᱮᱜᱼᱟ᱾ ᱢᱟ ᱮᱱᱠᱷᱟᱱ ᱡᱚᱦᱟᱨ᱾